ᱢᱟ᱾ ᱴᱷᱤᱠ ᱜᱮᱭᱟ᱾ ᱡᱚᱦᱟᱨ ᱜᱮ, ᱟᱹᱞᱤᱧᱟᱜ ᱧᱩᱛᱩᱢ ᱚᱨᱪᱚᱱᱟ ᱠᱤᱥᱠᱩ, ᱟᱹᱛᱩ ᱛᱟᱞᱮ ᱱᱚᱱᱫᱚᱱᱯᱩᱨ, ᱠᱷᱮᱞᱣᱟᱲ ᱤᱱᱴᱟᱨᱱᱮᱥᱱᱟᱞ ᱰᱨᱤᱢ ᱥᱠᱩᱞ ᱨᱮᱞᱤᱧ ᱚᱞᱚᱜ ᱠᱟᱱᱟ᱾ ᱟᱹᱞᱤᱧ ᱢᱤᱫᱴᱮᱡ ᱚᱱᱚᱬᱦᱮ ᱞᱤᱧ ᱞᱟᱹᱭᱟ᱾ ᱚᱱᱚᱬᱦᱮ ᱨᱮᱱᱟᱜ ᱧᱩᱛᱩᱢ ᱥᱮᱨᱢᱟ ᱨᱮ ᱥᱤᱧ ᱵᱚᱸᱜᱟ᱾ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱢᱟ ᱛᱚᱵᱮ ᱞᱤᱧ ᱮᱛᱚᱦᱚᱵ ᱠᱟᱜ ᱞᱮᱜᱮ᱾ ᱫᱤᱥᱚᱢ ᱨᱮ ᱨᱟᱡᱽ ᱨᱟᱯᱟᱡᱽ, ᱫᱤᱥᱚᱢ ᱨᱮᱠᱤᱱ ᱢᱟᱲᱟᱝ, ᱛᱤᱢᱤᱱ ᱥᱟᱺᱜᱤᱧ ᱨᱮᱪᱚ ᱩᱱᱠᱤᱱ ᱵᱟᱹᱠᱤᱱ ᱧᱮᱞ ᱛᱤᱭᱟᱹᱜᱚᱜ᱾ ᱟᱹᱛᱩ ᱨᱮᱢᱟ ᱢᱟᱹᱡᱷᱤ, ᱯᱤᱲ ᱨᱮᱢᱟ ᱯᱟᱨᱜᱟᱱᱟ, ᱩᱱᱠᱤᱱ ᱜᱮᱫᱚ ᱟᱵᱚᱨᱮᱱ ᱥᱟᱢᱟᱝ ᱨᱮᱱ ᱨᱟᱡᱽ ᱨᱟᱯᱟᱡᱽ᱾ ᱫᱷᱚᱱ ᱫᱟᱲᱮ ᱢᱟᱨᱟᱝ, ᱯᱚᱱ ᱫᱟᱲᱮ ᱢᱟᱨᱟᱝ, ᱟᱹᱛᱩ ᱫᱤᱥᱚᱢ ᱛᱤᱸᱜᱩ ᱟᱠᱟᱱ ᱚᱱᱟ ᱫᱟᱲᱮ ᱛᱮᱜᱮ᱾ ᱚᱠᱚᱭ ᱛᱤᱨᱮ ᱫᱷᱚᱱ, ᱚᱠᱚᱭ ᱛᱤᱨᱮ ᱯᱚᱱ, ᱟᱹᱛᱩ ᱫᱤᱥᱚᱢ ᱨᱮ ᱩᱱᱤ ᱜᱮ ᱥᱮᱨᱢᱟ ᱨᱮᱱ ᱥᱤᱧ ᱵᱚᱸᱜᱟ᱾ ᱵᱩᱜᱤ ᱞᱟᱹᱜᱤᱫ ᱚᱠᱚᱭ ᱨᱤᱠᱟᱹ ᱡᱚᱝᱟ, ᱩᱱᱤ ᱞᱟᱹᱜᱤᱫ ᱪᱟᱸᱫᱳᱭ ᱵᱮᱸᱜᱮᱫ ᱜᱮᱭᱟ᱾ ᱫᱩᱠ ᱵᱤᱯᱚᱫ ᱠᱷᱚᱱ ᱦᱚᱸ, ᱡᱚᱢ ᱢᱚᱪᱟ ᱠᱷᱚᱱ ᱦᱚᱸ, ᱡᱟᱦᱟᱸ ᱞᱮᱠᱟ ᱛᱮᱜᱮᱭ ᱫᱩᱜᱩᱫ ᱜᱮᱭᱟ᱾ ᱪᱤᱞᱤ ᱦᱚᱸ ᱜᱮ ᱵᱟᱠᱚ ᱵᱚᱛᱚᱨᱟᱭ ᱞᱟᱹᱴᱩ ᱵᱚᱦᱚᱜ ᱯᱮᱲᱟ, ᱞᱟᱹᱴᱩ ᱜᱮᱠᱚ ᱢᱮᱫ ᱟᱱ, ᱠᱚᱠᱚᱨ ᱞᱮᱠᱟ ᱞᱩᱸᱰᱩ ᱞᱩᱸᱰᱩ ᱵᱚᱛᱚᱨ ᱜᱮᱠᱚ ᱵᱮᱸᱜᱮᱫ᱾ ᱥᱟᱹᱨᱤ ᱦᱚᱸ ᱩᱱᱠᱩ ᱠᱚ ᱠᱚᱠᱚᱨ ᱞᱮᱠᱟᱱ ᱜᱮᱠᱚ, ᱢᱟᱨᱥᱟᱞ ᱫᱚ ᱵᱟᱠᱚ ᱠᱩᱥᱤ, ᱧᱩᱛ ᱜᱮᱠᱚ ᱠᱩᱥᱤ᱾ ᱱᱤᱛ ᱱᱚᱜᱼᱚᱭ ᱱᱚᱝᱠᱟ, ᱫᱷᱤᱱᱟᱹᱱ ᱚᱠᱟ ᱞᱮᱠᱟ, ᱡᱤᱣᱤ ᱨᱮᱱᱟᱜ ᱠᱟᱛᱷᱟ ᱵᱟᱭ ᱨᱚᱲᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱹᱯᱤ ᱠᱟᱜᱼᱟ᱾ ᱚᱠᱟ ᱡᱟᱞᱟᱛᱮᱢ ᱫᱩᱠᱩᱜ ᱠᱟᱱᱟ, ᱚᱱᱟ ᱫᱚᱨ ᱛᱮᱜᱮ ᱥᱩᱠ ᱦᱮᱡ ᱟᱢᱟ᱾ ᱥᱤᱛᱩᱝ ᱫᱚᱨ ᱡᱚᱠᱷᱟᱡ ᱥᱤᱛᱩᱝ ᱫᱚᱨ ᱛᱮᱜᱮ ᱫᱟᱜ ᱦᱤᱡᱩᱜ ᱞᱮᱠᱟ, ᱫᱩᱠ ᱫᱚᱨ ᱛᱮᱜᱮ ᱥᱩᱠ ᱥᱮᱴᱮᱨᱟᱢᱟ, ᱫᱩᱠ ᱫᱚᱨ ᱛᱮᱜᱮ ᱥᱩᱠ ᱥᱮᱴᱮᱨᱟᱢᱟ, ᱥᱩᱠ ᱥᱮᱴᱮᱨᱟᱢᱟ, ᱥᱩᱠ ᱥᱮᱴᱮᱨᱟᱢᱟ, ᱥᱩᱠ ᱥᱮᱴᱮᱨᱟᱢᱟ᱾ ᱡᱚᱦᱟᱨ ᱜᱮ᱾